ᱫᱤᱞᱤᱯ ᱠᱩᱢᱟᱨ ᱮ ᱛᱟᱦᱮᱸ ᱠᱟᱱᱟ ᱢᱤᱫ ᱦᱚᱲ ᱵᱷᱟᱨᱚᱛᱤᱭᱚ ᱯᱷᱤᱞᱢ ᱮᱠᱴᱟᱨᱥ, ᱡᱟᱦᱟᱸᱭ ᱫᱚ ᱴᱨᱟᱡᱮᱰᱤ ᱦᱚᱸᱠᱚ ᱢᱮᱛᱟᱭ ᱠᱟᱱ ᱛᱟᱦᱮᱸᱫ᱾ ᱢᱮᱱᱠᱷᱟᱱ ᱥᱚᱛᱭᱚᱡᱤᱛ ᱨᱟᱭᱟᱜ ᱠᱟᱛᱷᱟ ᱞᱮᱠᱟᱛᱮ ᱵᱟᱰᱟᱭᱚᱜ ᱠᱟᱱᱟ, ᱩᱱᱤ ᱫᱚ ᱢᱤᱫᱴᱟᱝ ᱨᱚᱪᱚᱱᱟ ᱵᱟᱰᱚᱦᱤ ᱦᱚᱸᱭ ᱛᱟᱦᱮᱸ ᱠᱟᱱᱟ᱾ ᱫᱤᱞᱤᱯ ᱠᱩᱢᱟᱨ ᱫᱚ ᱟᱹᱰᱤ ᱱᱟᱯᱟᱭ ᱱᱟᱯᱟᱭ ᱠᱤᱥᱟᱹ ᱠᱩᱫᱩᱢ ᱠᱟᱹᱦᱱᱤ ᱮ ᱚᱞ ᱫᱟᱲᱮᱭᱟᱜ ᱠᱟᱱ ᱛᱟᱦᱮᱸᱫ᱾ ᱢᱮᱱᱠᱷᱟᱱ 98 ᱥᱮᱨᱢᱟ ᱩᱢᱮᱨ ᱨᱮ ᱩᱱᱤ ᱫᱚ ᱱᱤᱭᱟᱹ ᱫᱷᱟᱹᱨᱛᱤ ᱵᱟᱹᱜᱤᱭᱟᱫᱟ᱾ ᱩᱱᱤᱭᱟᱜ ᱡᱟᱱᱟᱢ ᱦᱩᱭ ᱞᱮᱱ ᱛᱟᱦᱮᱸᱫ 11 ᱟᱱ ᱰᱤᱥᱮᱢᱵᱚᱨ 1922 ᱥᱟᱞᱮ ᱨᱮ ᱟᱨ ᱵᱚᱸᱜᱟ ᱛᱟᱞᱟᱭᱮᱱᱟᱭ 7 ᱟᱱ ᱡᱩᱞᱟᱭ 2021 ᱥᱟᱞᱮ ᱨᱮ᱾ ᱩᱱᱤᱭᱟᱜ ᱯᱩᱭᱞᱩ ᱚᱲᱟᱜ ᱫᱚ ᱛᱟᱦᱮᱸ ᱠᱟᱱ ᱛᱟᱭᱟ ᱯᱟᱠᱤᱥᱛᱟᱱ ᱨᱮᱭᱟᱜ ᱯᱮᱥᱩᱣᱟ ᱨᱮ᱾ ᱢᱮᱱᱠᱷᱟᱱ 1930 ᱥᱮᱨᱢᱟ ᱨᱮ ᱩᱱᱤ ᱫᱚ ᱵᱚᱢᱵᱮᱭ ᱦᱮᱡ ᱞᱮᱱᱟ᱾ 60 ᱥᱮᱨᱢᱟ ᱯᱟᱨᱚᱢᱚᱜ ᱛᱮᱜᱮ ᱩᱱᱤ ᱫᱚ 60 ᱠᱷᱚᱱ ᱵᱟᱹᱲᱛᱤ ᱯᱷᱤᱞᱢ ᱮ ᱛᱮᱭᱟᱨ ᱟᱠᱟᱫᱟ, ᱡᱮᱞᱮᱠᱟ 1947 ᱥᱟᱞ ᱨᱮ ᱡᱩᱜᱽᱱᱩ, ᱚᱱᱟ ᱨᱮᱫᱚ ᱱᱩᱨᱡᱟᱦᱟᱱ ᱥᱟᱶᱛᱮ ᱮᱱᱮᱡ ᱥᱮᱨᱮᱧ ᱟᱠᱟᱫᱟ᱾ 1955 ᱥᱟᱞ ᱨᱮᱫᱚ ᱫᱮᱵᱫᱟᱥ, 1958 ᱥᱟᱞ ᱨᱮᱫᱚ ᱢᱚᱫᱷᱩᱢᱤᱛᱟ, 1960 ᱥᱟᱞ ᱨᱮ ᱢᱩᱜᱷᱚᱞ-ᱤ-ᱟᱡᱚᱢ ᱟᱨ 1954 ᱥᱟᱞ ᱨᱮ ᱥᱤᱨᱯᱟᱹ ᱠᱚᱦᱚᱸᱭ ᱧᱟᱢ ᱟᱠᱟᱫᱟ, ᱡᱟᱦᱟᱸ ᱥᱤᱨᱯᱟᱹ ᱩᱱᱤ ᱫᱚ ᱤᱨᱟᱹᱞ ᱫᱷᱟᱣᱮ ᱧᱟᱢ ᱠᱟᱜ ᱯᱷᱤᱞᱢᱯᱷᱮᱭᱟᱨ ᱵᱮᱥᱴ ᱮᱠᱴᱚᱨ ᱮᱣᱟᱨᱰ ᱧᱩᱛᱩᱢᱟᱱᱟᱜ ᱥᱤᱨᱯᱟᱹ᱾ 1994 ᱥᱟᱞ ᱨᱮ ᱫᱟᱫᱟ ᱥᱟᱦᱮᱵᱽ ᱯᱷᱟᱞᱠᱮ ᱮᱣᱟᱨᱰ, 1999 ᱥᱟᱞ ᱨᱮ ᱯᱚᱫᱽᱫᱚᱵᱷᱩᱥᱚᱱ ᱮᱣᱟᱨᱰ, 2015 ᱥᱟᱞ ᱨᱮ ᱯᱚᱫᱽᱫᱚ ᱵᱤᱵᱷᱩᱥᱚᱱ ᱮᱣᱟᱨᱰ, 1998 ᱥᱟᱞ ᱨᱮ ᱯᱟᱠᱤᱥᱛᱟᱱ ᱦᱟᱭᱮᱥᱴ ᱥᱤᱵᱤᱞᱤᱭᱟ ᱮᱣᱟᱨᱰ ᱱᱤᱥᱟᱱ ᱤᱢᱛᱤᱭᱟᱡᱽ, ᱱᱚᱝᱠᱟᱱ ᱧᱩᱛᱩᱢᱟᱱ ᱟᱹᱰᱤᱜᱟᱱ ᱥᱤᱨᱯᱟᱹ ᱠᱚᱭ ᱧᱟᱢ ᱟᱠᱟᱫᱟ᱾ 7 ᱟᱱ ᱡᱩᱱ ᱥᱮᱛᱟᱜ ᱵᱮᱞᱟ ᱫᱤᱞᱤᱯ ᱠᱩᱢᱟᱨ ᱱᱤᱭᱟᱹ ᱫᱷᱩᱲᱤ ᱫᱷᱟᱹᱨᱛᱤ ᱵᱟᱹᱜᱤᱭᱟᱜ ᱛᱮ ᱵᱷᱟᱨᱚᱛ ᱫᱤᱥᱚᱢ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱴᱩᱭᱤᱴ ᱛᱟᱞᱟᱛᱮ ᱫᱩᱠ ᱮ ᱥᱚᱫᱚᱨ ᱟᱠᱟᱫᱟ ᱟᱨ ᱨᱟᱢᱱᱟᱛᱷ ᱠᱳᱵᱤᱱᱫ ᱦᱚᱸ ᱫᱩᱠ ᱮ ᱥᱚᱫᱚᱨ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾